ᱥᱟᱹᱜᱩᱱ ᱫᱟᱨᱟᱢ ᱥᱟᱱᱟᱢ ᱠᱚ ᱠᱷᱮᱨᱣᱟᱞ ᱵᱟᱠᱷᱳᱞ ᱤᱭᱩᱴᱩᱵᱽ ᱪᱮᱱᱮᱞ ᱨᱮ᱾ ᱛᱮᱦᱮᱧᱟᱜ ᱜᱟᱞᱚᱪ ᱫᱚ ᱥᱟᱱᱛᱟᱲ ᱡᱟᱹᱛᱤᱭᱟᱜ ᱯᱟᱹᱨᱤᱥ ᱜᱟᱲ ᱧᱩᱛᱩᱢ ᱟᱨ ᱠᱟᱹᱢᱤ ᱦᱚᱨᱟ ᱤᱫᱤ ᱠᱟᱛᱮᱫ ᱜᱮ ᱵᱚᱱ ᱜᱟᱞᱢᱟᱨᱟᱣᱟ᱾ ᱥᱟᱱᱛᱟᱲ ᱡᱟᱹᱛᱤᱭᱟᱜ ᱫᱚ 12 ᱜᱚᱴᱟᱝ ᱯᱟᱹᱨᱤᱥ, 12 ᱜᱚᱴᱟᱝ ᱜᱟᱲ ᱟᱨ ᱵᱷᱤᱱᱟᱹ ᱵᱷᱤᱱᱟᱹ ᱜᱟᱲ ᱨᱮᱭᱟᱜ ᱵᱷᱤᱱᱟᱹ ᱵᱷᱤᱱᱟᱹ ᱠᱟᱹᱢᱤ ᱦᱚᱨᱟ ᱛᱟᱦᱮᱸ ᱠᱟᱱ ᱛᱟᱠᱚᱣᱟ᱾ ᱚᱱᱟ ᱱᱟᱜᱟᱢ ᱠᱟᱛᱷᱟ ᱜᱮ ᱱᱚᱣᱟ ᱵᱷᱤᱰᱤᱭᱳ ᱛᱟᱞᱟᱛᱮ ᱥᱟᱵ ᱨᱟᱠᱟᱵ ᱨᱮᱭᱟᱜ ᱢᱤᱫ ᱠᱩᱨᱩᱢᱩᱴᱩ ᱦᱩᱭ ᱟᱠᱟᱱᱟ᱾ ᱪᱚᱞᱚ ᱵᱚᱱ ᱛᱚᱵᱮ ᱧᱮᱞ ᱞᱮᱜᱮ ᱥᱟᱱᱛᱟᱲ ᱡᱟᱹᱛᱤᱭᱟᱜ ᱯᱟᱹᱨᱤᱥ ᱜᱟᱲ ᱧᱩᱛᱩᱢ ᱟᱨ ᱪᱮᱫ ᱪᱮᱫ ᱠᱟᱹᱢᱤ ᱦᱚᱨᱟ ᱛᱟᱦᱮᱸ ᱠᱟᱱ ᱛᱟᱠᱚᱣᱟ᱾ ᱦᱟᱸᱥᱫᱟᱜ ᱠᱚᱣᱟᱜ ᱜᱟᱲ ᱧᱩᱛᱩᱢ ᱫᱚ ᱢᱟᱭᱱᱟᱢᱚᱛᱤ ᱠᱩᱴᱟᱹᱢᱯᱩᱨᱤ ᱜᱟᱲ᱾ ᱠᱟᱹᱢᱤ ᱦᱚᱨᱟ ᱫᱚ ᱯᱩᱨᱩᱫᱷᱩᱞ᱾ ᱢᱩᱨᱢᱩ ᱠᱚᱣᱟᱜ ᱜᱟᱲ ᱧᱩᱛᱩᱢ ᱫᱚ ᱪᱟᱢᱯᱟᱜᱟᱲ᱾ ᱱᱩᱠᱩ ᱫᱚ ᱴᱷᱟᱹᱠᱩᱨ ᱥᱮ ᱱᱟᱭᱠᱮ ᱠᱚ ᱛᱟᱦᱮᱸ ᱠᱟᱱᱟ᱾ ᱠᱤᱥᱠᱩ, ᱠᱤᱥᱠᱩ ᱠᱚᱣᱟᱜ ᱫᱚ ᱜᱟᱲ ᱧᱩᱛᱩᱢ ᱠᱚᱭᱰᱟᱜᱟᱲ ᱟᱨ ᱱᱩᱠᱩᱣᱟᱜ ᱠᱟᱹᱢᱤ ᱦᱚᱨᱟ ᱫᱚ ᱛᱟᱦᱮᱸ ᱠᱟᱱᱟ ᱨᱟᱯᱟᱡᱽ ᱠᱚ ᱛᱟᱦᱮᱸ ᱠᱟᱱᱟ᱾ ᱢᱟᱱᱰᱤ, ᱢᱟᱱᱰᱤ ᱠᱚᱣᱟᱜ ᱜᱟᱲ ᱧᱩᱛᱩᱢ ᱫᱚ ᱵᱟᱫᱚᱞᱤ ᱜᱟᱲ ᱟᱨ ᱱᱩᱠᱩ ᱫᱚ ᱥᱮᱫᱟᱭ ᱵᱤᱫᱟᱹᱞ ᱠᱤᱥᱟᱹᱬ ᱠᱚ ᱛᱟᱦᱮᱸ ᱠᱟᱱᱟ᱾ ᱥᱚᱨᱮᱱ, ᱥᱚᱨᱮᱱ ᱠᱚᱣᱟᱜ ᱜᱟᱲ ᱧᱩᱛᱩᱢ ᱫᱚ ᱪᱟᱭᱜᱟᱲ ᱥᱮ ᱪᱟᱭ ᱵᱟᱦᱮᱨ ᱜᱟᱲ ᱟᱨ ᱱᱩᱠᱩ ᱫᱚ ᱥᱮᱫᱟᱭ ᱵᱤᱫᱟᱹᱞ ᱥᱤᱯᱟᱹᱦᱤ ᱠᱚ ᱛᱟᱦᱮᱸ ᱠᱟᱱᱟ᱾ ᱦᱮᱢᱵᱨᱚᱢ, ᱦᱮᱢᱵᱨᱚᱢ ᱠᱚᱣᱟᱜ ᱜᱟᱲ ᱧᱩᱛᱩᱢ ᱫᱚ ᱠᱷᱟᱭᱨᱤ ᱜᱟᱲ ᱟᱨ ᱱᱩᱠᱩᱣᱟᱜ ᱠᱟᱹᱢᱤ ᱦᱚᱨᱟ ᱫᱚ ᱛᱟᱦᱮᱸ ᱠᱟᱱᱟ ᱠᱩᱣᱟᱹᱨ᱾ ᱴᱩᱰᱩ, ᱴᱩᱰᱩ ᱠᱚᱣᱟᱜ ᱜᱟᱲ ᱧᱩᱛᱩᱢ ᱫᱚ ᱥᱤᱢᱜᱟᱲ ᱥᱮ ᱞᱩᱭᱵᱟᱲᱤ ᱞᱩᱠᱩᱭᱵᱟᱲᱤ ᱜᱟᱲ ᱟᱨ ᱱᱩᱠᱩᱣᱟᱜ ᱥᱮᱫᱟᱭ ᱵᱤᱫᱟᱹᱞ ᱠᱟᱹᱢᱤ ᱛᱟᱦᱮᱸ ᱠᱟᱱ ᱛᱟᱠᱚᱣᱟ, ᱱᱩᱠᱩ ᱫᱚ ᱢᱟᱹᱫᱟᱹᱲᱤᱭᱟᱹ ᱠᱚ ᱛᱟᱦᱮᱸ ᱠᱟᱱᱟ᱾ ᱵᱮᱥᱨᱟ ᱠᱚᱣᱟᱜ ᱜᱟᱲ ᱧᱩᱛᱩᱢ ᱫᱚ ᱵᱟᱱᱥᱟᱹᱨᱤᱭᱟᱹ ᱜᱟᱲ ᱟᱨ ᱱᱩᱠᱩᱣᱟᱜ ᱠᱟᱹᱢᱤ ᱦᱚᱨᱟ ᱫᱚ ᱛᱟᱦᱮᱸ ᱠᱟᱱᱟ ᱱᱟᱪᱚᱱᱤᱭᱟᱹ᱾ ᱵᱟᱥᱠᱮ, ᱵᱟᱥᱠᱮ ᱠᱚᱣᱟᱜ ᱜᱟᱲ ᱧᱩᱛᱩᱢ ᱫᱚ ᱛᱟᱦᱮᱸ ᱠᱟᱱᱟ ᱦᱟᱨᱵᱟᱞᱳᱭᱟᱝ ᱜᱟᱲ᱾ ᱟᱨ ᱱᱩᱠᱩ ᱫᱚ ᱥᱮᱫᱟᱭ ᱵᱤᱫᱟᱹᱞ ᱠᱟᱹᱢᱤ ᱛᱟᱦᱮᱸ ᱠᱟᱱ ᱛᱟᱠᱚᱣᱟ ᱵᱮᱯᱟᱨᱤᱭᱟᱹ᱾ ᱯᱟᱹᱣᱨᱤᱭᱟᱹ, ᱯᱟᱹᱣᱨᱤᱭᱟᱹ ᱠᱚᱣᱟᱜ ᱜᱟᱲ ᱧᱩᱛᱩᱢ ᱫᱚ ᱵᱟᱢᱟᱜᱟᱲ᱾ ᱟᱨ ᱱᱩᱠᱩᱣᱟᱜ ᱥᱮᱫᱟᱭ ᱵᱤᱫᱟᱹᱞ ᱨᱮ ᱪᱮᱫ ᱠᱟᱹᱢᱤ ᱛᱟᱦᱮᱸ ᱠᱟᱱ ᱛᱟᱠᱚᱣᱟ, ᱚᱱᱟ ᱫᱚ ᱵᱟᱰᱟᱭ ᱵᱟᱝ ᱧᱟᱢ ᱟᱠᱟᱱᱟ᱾ ᱵᱮᱫᱮᱭᱟ᱾ ᱵᱮᱫᱮᱭᱟ ᱠᱚᱣᱟᱜ ᱜᱟᱲ ᱧᱩᱛᱩᱢ ᱫᱚ ᱦᱚᱞᱚᱝ ᱜᱟᱰᱟ ᱜᱟᱲ᱾ ᱱᱩᱠᱩ ᱦᱚᱸ ᱥᱮᱫᱟᱭ ᱵᱤᱫᱟᱹᱞ ᱪᱮᱫ ᱛᱟᱦᱮᱸ ᱠᱟᱱ ᱛᱟᱠᱚᱣᱟ ᱠᱟᱹᱢᱤ ᱦᱚᱨᱟ, ᱵᱟᱰᱟᱭ ᱵᱟᱝ ᱧᱟᱢ ᱟᱠᱟᱱᱟ᱾ ᱪᱚᱲᱮ᱾ ᱱᱩᱠᱩ ᱠᱚᱣᱟᱜ ᱜᱟᱲ ᱧᱩᱛᱩᱢ ᱫᱚ ᱡᱟᱠᱮ ᱠᱚᱫᱮ ᱜᱟᱲ᱾ ᱱᱩᱠᱩᱣᱟᱜ ᱦᱚᱸ ᱥᱮᱫᱟᱭ ᱵᱤᱫᱟᱹᱞ ᱪᱮᱫ ᱠᱟᱹᱢᱤ ᱛᱟᱦᱮᱸ ᱠᱟᱱ ᱛᱟᱠᱚᱣᱟ, ᱵᱟᱰᱟᱭ ᱵᱟᱝ ᱧᱟᱢ ᱟᱠᱟᱱᱟ᱾